ᱢᱤᱫ ᱢᱟᱨᱟᱝ ᱠᱷᱚᱵᱚᱨ, ᱟᱹᱰᱤ ᱦᱟᱦᱟᱲᱟ ᱢᱤᱫ ᱠᱷᱚᱵᱚᱨ ᱥᱟᱢᱟᱝ ᱨᱮ ᱦᱤᱡᱩᱜ ᱠᱟᱱᱟ᱾ ᱱᱟᱨᱟᱭᱚᱱᱜᱚᱲ ᱵᱤᱱᱟᱠᱟᱥᱤ ᱢᱩᱞᱩᱠ ᱨᱮᱱ ᱢᱤᱫ ᱦᱮᱱᱰᱤᱠᱮᱯ ᱟᱹᱫᱤᱵᱟᱹᱥᱤ ᱛᱤᱨᱞᱟᱹ ᱪᱮᱛᱟᱱ ᱨᱮ ᱢᱤᱫ ᱫᱷᱚᱨᱥᱚᱱ ᱨᱮᱱᱟᱝ ᱚᱵᱷᱤᱡᱳᱜᱽ ᱦᱤᱡᱩᱜ ᱠᱟᱱᱟ, ᱡᱟᱦᱟᱸ ᱫᱚ ᱟᱹᱰᱤ ᱵᱮᱵᱟᱹᱲᱤᱡ ᱱᱟᱦᱟᱪᱟᱨ ᱦᱩᱭ ᱠᱟᱱᱟ, ᱡᱟᱦᱟᱸ ᱱᱤᱛᱚᱝ ᱠᱷᱚᱵᱚᱨ ᱥᱟᱢᱟᱝ ᱨᱮ ᱦᱤᱡᱩᱜ ᱠᱟᱱᱟ᱾ ᱡᱟᱦᱟᱸ ᱵᱚᱱ ᱵᱟᱰᱟᱭᱟ, ᱥᱚᱵᱚᱝ ᱢᱩᱞᱩᱠ ᱨᱤᱱᱤᱡ ᱯᱨᱟᱠᱛᱚᱱ ᱯᱟᱨᱜᱟᱱᱟ, ᱵᱚᱨᱛᱚᱢᱟᱱ ᱡᱟᱦᱟᱸᱭ ᱛᱚᱞᱞᱟᱴ ᱯᱟᱨᱟᱱᱤᱠ ᱢᱤᱴᱷᱩᱱ ᱢᱩᱨᱢᱩ ᱜᱚᱢᱠᱮ ᱢᱮᱱᱟᱭᱟ, ᱱᱤᱭᱟᱹ ᱫᱷᱚᱨᱥᱚᱱ ᱤᱫᱤ ᱠᱟᱛᱮ ᱟᱹᱰᱤ ᱯᱨᱚᱛᱤᱵᱟᱫᱮᱫ ᱛᱟᱦᱮᱸ ᱟᱨ ᱚᱸᱰᱮ ᱜᱟᱹᱰᱤ ᱜᱟᱹᱰᱤ ᱯᱩᱞᱤᱥ ᱠᱚ ᱦᱮᱡ ᱠᱟᱛᱮ ᱠᱚ ᱟᱴᱚᱠ ᱠᱮᱫᱮᱭᱟ ᱢᱤᱴᱷᱩᱱ ᱢᱩᱨᱢᱩ᱾ ᱡᱟᱦᱟᱸ ᱱᱤᱛ ᱫᱤᱥᱚᱜ ᱠᱟᱱᱟ ᱟᱹᱰᱤ ᱦᱟᱦᱟᱲᱟ ᱢᱤᱫ ᱠᱷᱚᱵᱚᱨ᱾ ᱚᱱᱟ ᱟᱛᱳ ᱨᱮᱜᱮ ᱟᱛᱳ ᱢᱚᱬᱮ ᱦᱚᱲᱟᱜ ᱢᱤᱫ ᱢᱟᱨᱟᱝ ᱟᱞᱳᱪᱚᱱᱟ ᱥᱮ ᱫᱩᱯᱲᱩᱵ ᱪᱟᱞᱟᱜ ᱠᱟᱱ ᱛᱟᱦᱮᱸᱫ᱾ ᱚᱸᱰᱮ ᱟᱹᱰᱤ ᱟᱹᱰᱤ ᱜᱟᱱ ᱯᱩᱞᱤᱥ ᱠᱚ ᱦᱮᱡ ᱠᱟᱛᱮ ᱠᱚ ᱢᱤᱴᱷᱩᱱ ᱢᱩᱨᱢᱩ ᱠᱚ ᱟᱴᱚᱠ ᱠᱟᱫᱮ᱾ ᱱᱤᱛ ᱡᱟᱦᱟᱸ ᱫᱤᱥᱚᱜ ᱠᱟᱱᱟ ᱟᱹᱰᱤ ᱦᱟᱦᱟᱲᱟ ᱠᱷᱚᱵᱚᱨ, ᱡᱟᱦᱟᱸ ᱫᱚ ᱟᱹᱫᱤᱵᱟᱹᱥᱤ ᱛᱤᱨᱞᱟᱹ ᱪᱮᱛᱟᱱ ᱨᱮ ᱵᱮᱵᱟᱹᱲᱤᱡ ᱱᱟᱦᱟᱪᱟᱨ, ᱚᱱᱟ ᱤᱫᱤ ᱠᱟᱛᱮ ᱨᱚᱲ ᱦᱚᱸ ᱵᱟᱝ ᱜᱟᱱᱚᱜᱼᱟ᱾ ᱱᱤᱛᱚᱝ ᱡᱟᱦᱟᱸ ᱚᱵᱚᱥᱛᱷᱟ ᱫᱤᱥᱚᱜ ᱠᱟᱱᱟ ᱥᱟᱢᱟᱝ ᱨᱮ, ᱯᱩᱞᱤᱥ ᱦᱚᱸ ᱡᱟᱦᱟᱸᱭ ᱠᱚ ᱨᱚᱲ ᱠᱟᱜᱼᱟ, ᱡᱟᱦᱟᱸᱭ ᱠᱚ ᱚᱱᱱᱟᱭ ᱠᱟᱜᱼᱟ ᱠᱚ, ᱩᱱᱠᱩ ᱵᱤᱨᱩᱫᱽ ᱨᱮ ᱠᱳᱱᱳ ᱠᱟᱹᱢᱤ ᱵᱟᱝ ᱫᱤᱥᱟᱹᱣ ᱠᱟᱱᱟ᱾ ᱡᱟᱦᱟᱸᱭ ᱚᱱᱟ ᱵᱤᱨᱩᱫᱽ ᱨᱮ ᱢᱚᱪᱟ ᱠᱚ ᱠᱷᱩᱞᱟᱹᱣ ᱫᱟ ᱥᱮ ᱨᱚᱲ ᱫᱟᱠᱚ, ᱡᱟᱦᱟᱸᱭ ᱠᱚ ᱯᱨᱚᱛᱤᱵᱟᱫ ᱫᱟ, ᱚᱱᱠᱟᱱ ᱦᱚᱲ ᱠᱚ ᱟᱴᱚᱠᱚᱜ ᱠᱟᱱᱟ᱾ ᱱᱤᱭᱟᱹ ᱠᱷᱚᱵᱚᱨ ᱛᱟᱞᱟᱛᱮ ᱵᱟᱰᱟᱭᱚᱜ ᱠᱟᱱᱟ᱾ ᱪᱚᱞᱚ, ᱱᱤᱛ ᱡᱟᱦᱟᱸ ᱵᱚᱱ ᱫᱤᱥᱟᱹᱭᱮᱫᱟ, ᱟᱹᱰᱤ ᱦᱟᱦᱟᱲᱟ ᱠᱷᱚᱵᱚᱨ᱾ ᱱᱤᱭᱟᱹ ᱫᱚ ᱱᱟᱨᱟᱭᱚᱱᱜᱚᱲ ᱵᱤᱱᱟᱠᱟᱥᱤ ᱢᱩᱞᱩᱠ ᱨᱮᱱᱟᱜ ᱢᱤᱫ ᱢᱟᱨᱟᱝ ᱜᱷᱚᱴᱚᱱᱟ, ᱡᱟᱦᱟᱸ ᱫᱚ ᱦᱮᱱᱰᱤᱠᱮᱯ ᱟᱹᱫᱤᱵᱟᱹᱥᱤ ᱛᱤᱨᱞᱟᱹ ᱪᱮᱛᱟᱱ ᱨᱮ ᱫᱷᱚᱨᱥᱚᱱ ᱚᱵᱷᱤᱡᱳᱜᱽ ᱥᱟᱢᱟᱝ ᱨᱮ ᱦᱤᱡᱩᱜ ᱠᱟᱱᱟ᱾ ᱟᱹᱰᱤ ᱦᱟᱦᱟᱲᱟ ᱠᱷᱚᱵᱚᱨ᱾